ᱟᱨ ᱱᱤᱛᱚᱜ ᱫᱚ ᱱᱟᱦᱟᱜ ᱤᱧ ᱰᱮᱢ ᱪᱮᱛᱟᱱ ᱨᱮ ᱢᱤᱱᱟᱹᱧᱟ, ᱟᱨ ᱡᱟᱦᱟᱸ ᱨᱮ ᱫᱟᱜ ᱮ ᱟᱲᱟᱜᱮᱜᱼᱟ, ᱚᱱᱟ ᱳᱵᱷᱟᱨ ᱵᱨᱤᱡᱽ ᱱᱟᱦᱟᱜ, ᱚᱸᱰᱮ ᱱᱟᱦᱟᱜ ᱤᱧ ᱫᱚ ᱢᱤᱱᱟᱹᱧᱟ ᱛᱟᱵᱚᱱ᱾ ᱟᱨ ᱧᱮᱞᱮᱫᱼᱟ ᱯᱮ ᱱᱟᱦᱟᱜ ᱱᱚᱜᱼᱚ ᱱᱚᱝᱠᱟ, ᱟᱨ ᱱᱤᱛᱚᱜ ᱠᱟᱹᱴᱤᱡ ᱱᱚᱣᱟ ᱠᱚ ᱠᱟᱹᱴᱤᱡ ᱠᱚᱞᱚᱨ ᱯᱷᱚᱞᱚᱨ ᱠᱚ ᱮᱢ ᱵᱟᱲᱟ ᱧᱚᱜ ᱟᱠᱟᱫ ᱠᱚ, ᱟᱨ ᱚᱱᱟᱛᱮ ᱠᱟᱹᱴᱤᱡ ᱪᱷᱟᱸᱴ ᱧᱚᱜ ᱧᱮᱞᱚᱜ ᱠᱟᱱᱟ, ᱟᱨ ᱵᱷᱟᱹᱜᱤ ᱜᱮ ᱵᱩᱡᱷᱟᱹᱜ ᱠᱟᱱᱟ᱾ ᱦᱟᱭ ᱦᱮᱞᱳ, ᱯᱩᱭᱞᱩ ᱨᱮ ᱥᱟᱱᱟᱢ ᱜᱟᱛᱮ ᱠᱚᱜᱮ ᱡᱚᱦᱟᱨ᱾ ᱤᱧ ᱜᱮ ᱮᱢ ᱮᱥ ᱦᱟᱸᱥᱫᱟ, ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱵᱞᱚᱜ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ, ᱪᱮᱫ ᱞᱮᱠᱟ ᱛᱟᱵᱚᱱ ᱢᱮᱱᱟᱜ ᱯᱮᱭᱟ? ᱟᱥᱟᱭᱟᱹᱧ ᱵᱷᱟᱹᱜᱤ ᱨᱮᱯᱮ ᱛᱟᱦᱮᱱᱟ, ᱟᱨ ᱤᱧ ᱦᱚᱸ ᱛᱟᱵᱚᱱ ᱵᱷᱟᱹᱜᱤ ᱨᱮᱜᱮ ᱢᱤᱱᱟᱹᱧᱟ᱾ ᱜᱟᱛᱮ ᱠᱚ, ᱟᱨ ᱛᱟᱵᱚᱱ ᱪᱮᱫ ᱯᱮ ᱢᱮᱱᱮᱜᱼᱟ? ᱛᱮᱦᱮᱧᱟᱜ ᱵᱞᱚᱜ ᱵᱷᱤᱰᱤᱭᱳ ᱵᱚᱱ ᱮᱦᱚᱵᱟ ᱛᱚ? ᱛᱚ ᱪᱮᱫᱟᱜ ᱵᱚᱱ ᱰᱮᱨᱤᱭᱟ ᱛᱚᱵᱮ? ᱫᱮᱞᱟ ᱵᱚᱱ ᱛᱚᱵᱮ ᱛᱮᱦᱮᱧᱟᱜ ᱵᱞᱚᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱟᱨ ᱜᱟᱛᱮ ᱠᱚ, ᱱᱤᱛᱚᱜ ᱫᱚ ᱱᱟᱦᱟᱜ ᱤᱧ ᱛᱟᱵᱚᱱ ᱵᱟᱦᱨᱮ ᱥᱮᱫ ᱨᱮ ᱢᱤᱱᱟᱹᱧᱟ, ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱣᱟ ᱵᱟᱦᱨᱮ ᱥᱮᱫ ᱠᱷᱚᱱ ᱜᱮ ᱱᱟᱦᱟᱜ ᱤᱧ ᱮᱛᱚᱦᱚᱵᱮᱜᱼᱟ ᱱᱟᱦᱟᱜ ᱛᱟᱵᱚᱱ᱾ ᱟᱨ ᱢᱮᱱ ᱨᱳᱰ ᱪᱮᱛᱟᱱ ᱨᱮ ᱱᱟᱦᱟᱜ ᱢᱤᱱᱟᱹᱧᱟ, ᱥᱟᱭᱠᱮᱞ ᱤᱧ ᱞᱟᱜᱟ ᱟᱠᱟᱫᱼᱟ ᱱᱟᱦᱟᱜ᱾ ᱟᱨ ᱛᱮᱦᱮᱧ ᱛᱟᱵᱚᱱ ᱱᱟᱦᱟᱜ ᱪᱮᱫ ᱠᱚᱧ ᱪᱮᱠᱟᱭᱮᱜᱼᱟ, ᱪᱮᱫ ᱠᱚᱫᱚ ᱵᱟᱝᱟ, ᱟᱯᱮ ᱛᱟᱵᱚᱱ ᱵᱷᱤᱰᱤᱭᱳ ᱨᱮ ᱡᱚᱲᱟᱣ ᱛᱟᱦᱮᱱ ᱯᱮ, ᱡᱚᱛᱚᱣᱟᱜ ᱱᱟᱦᱟᱜ ᱯᱮ ᱴᱷᱤᱠᱟᱹ ᱫᱟᱲᱮᱭᱟᱜᱼᱟ᱾ ᱟᱨ ᱪᱮᱫ ᱤᱧ ᱞᱟᱹᱭᱟ, ᱧᱮᱞᱟᱵᱚᱱ ᱱᱟᱦᱟᱜ ᱢᱟᱲᱟᱝ ᱥᱮᱫ᱾ ᱟᱨ ᱱᱤᱛᱚᱜ ᱢᱟ ᱚᱠᱛᱚ ᱠᱚᱢᱟ ᱱᱟᱦᱟᱜ 8ᱴᱟ ᱵᱟᱡᱟᱜ ᱠᱟᱱᱟ, ᱟᱫᱚ ᱧᱮᱞᱟᱵᱚᱱ ᱱᱟᱦᱟᱜ ᱛᱮᱦᱮᱧ ᱪᱮᱫ ᱠᱚ ᱪᱮᱠᱟ ᱦᱩᱭᱩᱜ ᱠᱟᱱᱟ᱾ ᱟᱨ ᱱᱚᱜᱼᱚᱭ ᱱᱟᱦᱟᱜ ᱯᱮ ᱧᱮᱞᱟ ᱛᱟᱵᱚᱱ, ᱱᱚᱣᱟ ᱡᱚ ᱟᱞᱮ ᱥᱴᱟᱨᱴᱚᱨ ᱠᱷᱚᱱ ᱱᱟᱦᱟᱜ ᱡᱟᱦᱟᱸ ᱛᱤᱱᱟᱹᱜ ᱛᱟᱦᱮᱸ ᱠᱟᱱᱟ ᱛᱟᱦᱮᱸᱫ, ᱚᱸᱰᱮ ᱯᱤᱞᱟᱨ ᱠᱚ ᱥᱚᱴᱨᱤᱝ ᱵᱟᱲᱟ ᱠᱟᱛᱮᱫ ᱱᱟᱦᱟᱜ, ᱟᱨ ᱱᱤᱛᱚᱜ ᱫᱚᱞᱮ ᱫᱩᱞ ᱟᱠᱟᱫᱼᱟ ᱱᱟᱦᱟᱜ᱾ ᱛᱚ ᱧᱮᱞᱟᱵᱚᱱ ᱱᱟᱦᱟᱜ ᱥᱩᱨ ᱠᱷᱚᱱ ᱱᱟᱦᱟᱜ᱾ ᱟᱨ ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱᱟ, ᱯᱩᱨᱟᱹ ᱫᱩᱞ ᱟᱠᱟᱱᱟ ᱛᱮᱦᱮᱧ ᱫᱚ ᱱᱟᱦᱟᱜ, ᱟᱨ ᱯᱩᱨᱟᱹ ᱴᱚᱯ ᱞᱮᱵᱮᱞ ᱦᱩᱭ ᱟᱠᱟᱱᱟ᱾ ᱟᱨ ᱯᱟᱴᱟ ᱥᱚᱴᱨᱤᱝ ᱠᱟᱱᱟ ᱱᱟᱦᱟᱜ ᱱᱚᱣᱟ ᱫᱚ, ᱡᱟᱦᱟᱸ ᱠᱤ ᱟᱵᱚ ᱯᱞᱮᱴ ᱥᱚᱴᱨᱤᱝ ᱫᱚ ᱵᱟᱝ ᱠᱟᱱᱟ, ᱪᱮ ᱯᱞᱟᱭ ᱥᱚᱴᱨᱤᱝ ᱦᱚᱸ ᱵᱟᱝ ᱠᱟᱱᱟ, ᱱᱚᱣᱟ ᱫᱚ ᱱᱟᱦᱟᱜ ᱟᱵᱚ ᱯᱟᱴᱟ ᱠᱟᱱᱟ᱾ ᱟᱨ ᱱᱚᱣᱟ ᱯᱟᱴᱟ ᱛᱮᱜᱮ ᱱᱟᱦᱟᱜ ᱥᱚᱴᱨᱤᱝ ᱞᱮᱱ ᱛᱟᱦᱮᱸᱫ, ᱟᱨ ᱱᱚᱣᱟ ᱠᱚ ᱫᱩᱞ ᱦᱩᱭ ᱟᱠᱟᱱᱟ᱾ ᱟᱨ ᱯᱟᱴᱟ ᱵᱟᱝ ᱦᱩᱭ ᱞᱮᱱ ᱠᱷᱟᱹᱛᱤᱨ ᱛᱮ ᱯᱮᱭᱟ ᱯᱤᱞᱟᱨ ᱫᱚ ᱱᱟᱦᱟᱜ ᱞᱮ ᱵᱟᱞᱮ ᱫᱩᱞ ᱞᱮᱜᱼᱟ, ᱚᱱᱟ ᱜᱟᱯᱟ ᱱᱟᱦᱟᱜ ᱞᱮ ᱫᱩᱞᱟ᱾ ᱛᱚ ᱱᱚᱜᱼᱚᱭ ᱱᱟᱦᱟᱜ ᱛᱟᱵᱚᱱ ᱚᱱᱟ ᱯᱤᱞᱟᱨ ᱫᱚ ᱱᱟᱦᱟᱜ ᱱᱚᱜᱼᱚᱭ ᱧᱮᱞᱚᱜ, ᱚᱱᱮ ᱥᱴᱟᱨᱴᱚᱨ ᱡᱟᱦᱟᱸ ᱞᱮᱠᱟ ᱵᱮᱱᱟᱣ ᱟᱠᱟᱱᱟ, ᱚᱱᱮ ᱧᱮᱞᱮᱫᱼᱟ ᱯᱮ ᱟᱯᱮ, 6 ᱤᱧᱪ ᱞᱮ ᱵᱮᱱᱟᱣ ᱟᱠᱟᱫᱼᱟ ᱥᱴᱟᱨᱴᱚᱨ, ᱚᱸᱰᱮ ᱯᱤᱞᱟᱨ ᱥᱟᱢᱵᱟᱜ ᱠᱟᱱᱟ ᱟᱨ ᱢᱟᱱᱮ ᱰᱚᱝᱜᱤ ᱥᱟᱢᱵᱟᱜ ᱠᱟᱱᱟ, ᱟᱨ ᱥᱤᱫᱷᱟᱹ ᱞᱮ ᱥᱚᱴᱨᱤᱝᱮᱜᱼᱟ ᱟᱨ ᱞᱮ ᱫᱩᱞᱮᱜᱼᱟ᱾ ᱛᱚ ᱱᱚᱝᱠᱟ ᱜᱮ ᱱᱟᱦᱟᱜ ᱡᱚᱛᱚ ᱯᱤᱞᱟᱨ ᱱᱟᱦᱟᱜ ᱞᱮ ᱥᱴᱟᱨᱴᱚᱨ ᱞᱮ ᱵᱮᱱᱟᱣ ᱞᱮᱫ ᱛᱟᱦᱮᱸᱫ᱾ ᱟᱨ ᱱᱩᱭ ᱯᱤᱞᱟᱨ ᱱᱟᱦᱟᱜ, ᱟᱨ ᱱᱩᱭ ᱯᱤᱞᱟᱨ, ᱟᱨ ᱱᱩᱜᱼᱩ ᱱᱩᱭ ᱯᱤᱞᱟᱨ ᱱᱟᱦᱟᱜ, ᱱᱩᱠᱩ ᱯᱮᱭᱟ ᱯᱤᱞᱟᱨ ᱫᱚ ᱱᱟᱦᱟᱜ ᱟᱞᱮ ᱵᱟᱞᱮ ᱫᱩᱞ ᱟᱠᱟᱫ ᱠᱚᱣᱟ, ᱜᱟᱯᱟ ᱱᱟᱦᱟᱜ ᱞᱮ ᱫᱩᱞ ᱠᱚᱣᱟ᱾ ᱟᱨ ᱱᱚᱣᱟ ᱠᱚᱫᱚ ᱱᱟᱦᱟᱜ ᱮᱠᱪᱩᱭᱮᱞᱤ ᱞᱮ ᱫᱩᱞ ᱟᱠᱟᱫ ᱞᱮ, ᱠᱚᱢᱯᱞᱤᱴ ᱟᱠᱟᱫ ᱞᱮ᱾ ᱟᱨ ᱫᱩᱞ ᱠᱟᱹᱢᱤ ᱠᱚᱫᱚ ᱪᱟᱵᱟ ᱟᱠᱟᱱᱟ᱾ ᱟᱨ ᱱᱤᱛᱚᱜ ᱫᱚ ᱱᱟᱦᱟᱜ ᱜᱟᱯᱟ ᱱᱟᱦᱟᱜ ᱱᱚᱣᱟ ᱯᱟᱴᱟ ᱠᱚ ᱚᱪᱚᱜᱚᱜᱼᱟ ᱱᱟᱦᱟᱜ, ᱟᱨ ᱱᱚᱣᱟ ᱯᱮᱭᱟ ᱠᱷᱩᱱᱴᱤ ᱱᱟᱦᱟᱜ ᱱᱚᱣᱟ ᱱᱟᱦᱟᱜ ᱫᱩᱞᱩᱜᱼᱟ᱾ ᱟᱨ ᱚᱱᱟ ᱯᱚᱨᱮ ᱱᱟᱦᱟᱜ 3 ᱫᱤᱱ 4 ᱫᱤᱱ ᱯᱚᱨᱮ ᱱᱟᱦᱟᱜ ᱱᱚᱣᱟ ᱥᱚᱴᱨᱤᱝ ᱦᱩᱭᱩᱜᱼᱟ ᱱᱟᱦᱟᱜ, ᱟᱵᱚ ᱪᱷᱟᱛᱚ ᱞᱟᱹᱜᱤᱫ ᱱᱟᱦᱟᱜ ᱥᱚᱴᱨᱤᱝ ᱦᱩᱭᱩᱜᱼᱟ ᱱᱟᱦᱟᱜ᱾ ᱛᱚ ᱢᱟᱲᱟᱝ ᱥᱮᱫ ᱱᱟᱦᱟᱜ ᱵᱷᱤᱰᱤᱭᱳ ᱵᱚᱱ ᱧᱮᱞᱟ, ᱟᱨ ᱠᱚᱱᱴᱤᱱᱤᱭᱩ ᱛᱟᱦᱮᱱ ᱯᱮ ᱛᱟᱵᱚᱱ᱾ ᱛᱮᱦᱮᱧ ᱟᱨ ᱪᱮᱫ ᱠᱚ ᱱᱟᱦᱟᱜ ᱪᱮᱠᱟ ᱦᱩᱭᱩᱜ ᱠᱟᱱᱟ ᱱᱟᱦᱟᱜ, ᱡᱚᱛᱚᱣᱟᱜ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮ ᱱᱟᱦᱟᱜ ᱤᱧ ᱟᱹᱜᱩᱭᱮᱫᱼᱟ ᱱᱟᱦᱟᱜ ᱛᱟᱵᱚᱱ᱾ ᱟᱨ ᱱᱤᱛᱚᱜ ᱫᱚ ᱱᱟᱦᱟᱜ ᱤᱧ ᱰᱮᱢ ᱪᱮᱛᱟᱱ ᱨᱮ ᱢᱤᱱᱟᱹᱧᱟ, ᱟᱨ ᱡᱟᱦᱟᱸ ᱨᱮ ᱫᱟᱜ ᱮ ᱟᱲᱟᱜᱮᱜᱼᱟ, ᱚᱱᱟ ᱳᱵᱷᱟᱨ ᱵᱨᱤᱡᱽ ᱱᱟᱦᱟᱜ, ᱚᱸᱰᱮ ᱱᱟᱦᱟᱜ ᱤᱧ ᱫᱚ ᱢᱤᱱᱟᱹᱧᱟ ᱛᱟᱵᱚᱱ᱾ ᱟᱨ ᱧᱮᱞᱮᱫᱼᱟ ᱯᱮ ᱱᱟᱦᱟᱜ ᱱᱚᱜᱼᱚ ᱱᱚᱝᱠᱟ, ᱟᱨ ᱱᱤᱛᱚᱜ ᱠᱟᱹᱴᱤᱡ ᱱᱚᱣᱟ ᱠᱚ ᱠᱟᱹᱴᱤᱡ ᱠᱚᱞᱚᱨ ᱯᱷᱚᱞᱚᱨ ᱠᱚ ᱮᱢ ᱵᱟᱲᱟ ᱧᱚᱜ ᱟᱠᱟᱫ ᱠᱚ, ᱟᱨ ᱚᱱᱟᱛᱮ ᱠᱟᱹᱴᱤᱡ ᱪᱷᱟᱸᱴ ᱧᱚᱜ ᱧᱮᱞᱚᱜ ᱠᱟᱱᱟ, ᱟᱨ ᱵᱷᱟᱹᱜᱤ ᱜᱮ ᱵᱩᱡᱷᱟᱹᱜ ᱠᱟᱱᱟ᱾ ᱟᱨ ᱱᱚᱛᱮ ᱫᱚ ᱱᱟᱦᱟᱜ ᱛᱟᱵᱚᱱ ᱫᱟᱜ ᱞᱤᱸᱡᱤᱜᱼᱟ, ᱟᱨ ᱧᱮᱞᱮᱫᱼᱟ ᱯᱮ ᱱᱟᱦᱟᱜ ᱱᱚᱛᱮ ᱛᱤᱱᱟᱹᱜ ᱜᱟᱹᱦᱤᱨᱟ, ᱟᱨ ᱵᱚᱦᱩᱛ ᱰᱮᱧᱡᱟᱨ ᱧᱮᱞᱚᱜ ᱠᱟᱱᱟ ᱱᱚᱛᱮ᱾ ᱟᱨ ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱧᱮᱞᱚᱜ ᱠᱟᱱᱟ᱾ ᱟᱨ ᱱᱟᱛᱮ ᱱᱟᱦᱟᱜ ᱟᱵᱚ ᱢᱮᱱ ᱞᱮᱠᱷᱟᱱ ᱫᱚ ᱫᱟᱜ ᱢᱮᱱᱟᱜᱼᱟ ᱱᱚᱛᱮ ᱱᱟᱦᱟᱜ, ᱱᱚᱛᱮ ᱵᱩᱨᱩ ᱢᱮᱱᱟᱜᱼᱟ ᱟᱨ ᱱᱚᱛᱮ ᱦᱚᱸ ᱵᱩᱨᱩ ᱢᱮᱱᱟᱜᱼᱟ᱾ ᱱᱚᱣᱟ ᱛᱟᱞᱟ ᱨᱮ ᱱᱟᱦᱟᱜ ᱟᱨ ᱥᱚᱝᱜᱷᱟ ᱛᱟᱦᱮᱸ ᱠᱟᱱᱟ, ᱚᱱᱟ ᱥᱚᱝᱜᱷᱟ ᱛᱟᱞᱟᱛᱮ ᱫᱟᱜ ᱫᱚ ᱱᱟᱦᱟᱜ ᱱᱚᱰᱮ ᱠᱚ ᱚᱰᱚᱠ ᱦᱚᱪᱚ ᱟᱠᱟᱫᱼᱟ ᱛᱟᱵᱚᱱ᱾ ᱟᱨ ᱦᱟᱱᱛᱮ ᱱᱟᱦᱟᱜ ᱢᱮᱱᱟᱜᱼᱟ ᱢᱟᱨᱟᱝ ᱚᱠᱚᱡ ᱢᱚᱭᱫᱟᱱ ᱱᱟᱦᱟᱜ ᱫᱟᱜ ᱛᱟᱦᱮᱱ ᱞᱟᱹᱜᱤᱫ ᱵᱟᱠᱷᱨᱟ ᱛᱮ᱾ ᱛᱚ ᱧᱮᱞᱟᱵᱚᱱ ᱱᱟᱦᱟᱜ ᱢᱟᱲᱟᱝ ᱥᱮᱫ ᱟᱨᱦᱚᱸ ᱱᱚᱝᱠᱟ ᱜᱮ᱾ ᱟᱨ ᱱᱤᱛᱚᱜ ᱫᱚ ᱱᱟᱦᱟᱜ ᱛᱟᱵᱚᱱ ᱱᱚᱜᱼᱚᱭ ᱟᱞᱮ ᱢᱟ ᱥᱟᱭᱠᱮᱞ ᱵᱟᱞᱟ ᱦᱚᱲ ᱠᱟᱱᱟᱞᱮ ᱱᱟᱦᱟᱜ, ᱜᱟᱹᱰᱤ ᱠᱚᱢᱟ ᱚᱱᱠᱟ ᱵᱟᱹᱱᱩᱜᱼᱟ ᱛᱟᱞᱮ ᱱᱟᱦᱟᱜ᱾ ᱟᱫᱚ ᱱᱚᱜᱼᱚᱭ ᱥᱟᱭᱠᱮᱞ ᱜᱮ ᱱᱚᱣᱟ ᱫᱟᱲᱟᱝ ᱧᱚᱜ ᱜᱮᱭᱟ, ᱱᱚᱰᱮ ᱱᱟᱦᱟᱜ ᱞᱮ ᱰᱷᱟᱠᱟ ᱨᱟᱠᱟᱵᱮᱜᱼᱟ ᱱᱟᱦᱟᱜ᱾ ᱱᱚᱣᱟ ᱯᱚᱨᱮ ᱱᱟᱦᱟᱜ ᱟᱵᱚ ᱱᱟᱦᱟᱜ ᱚᱱᱟ ᱢᱟᱲᱟᱝ ᱥᱮᱫᱟᱜ ᱦᱟᱸᱜ ᱵᱚᱱ ᱧᱮᱞᱟ ᱪᱮᱫ ᱞᱮᱠᱟ ᱦᱟᱠᱟᱱᱟ ᱢᱟᱲᱟᱝ ᱥᱮᱫ ᱨᱮ᱾ ᱟᱫᱚ ᱱᱤᱛᱚᱜ ᱫᱚ ᱱᱟᱦᱟᱜ ᱟᱵᱚ ᱰᱮᱢ ᱢᱟᱲᱟᱝ ᱥᱮᱫ ᱱᱟᱦᱟᱜ ᱵᱚᱱ ᱥᱮᱱᱚᱜᱼᱟ ᱱᱟᱦᱟᱜ, ᱟᱨ ᱢᱟᱲᱟᱝ ᱥᱮᱫᱟᱜ ᱫᱨᱩᱥᱥᱚ ᱱᱟᱦᱟᱜ ᱵᱚᱱ ᱧᱮᱞᱟ ᱪᱮᱫ ᱞᱮᱠᱟ ᱦᱟᱠᱟᱱᱟ ᱱᱚᱣᱟ ᱨᱮᱢᱟᱞ ᱨᱮᱱᱟᱝ ᱰᱮᱢ ᱨᱮᱱᱟᱜ ᱡᱷᱟᱞᱟᱠ ᱛᱮᱫ ᱱᱟᱦᱟᱜ᱾ ᱛᱚ ᱡᱚᱛᱚᱣᱟᱜ ᱱᱟᱦᱟᱜ ᱧᱮᱞ ᱦᱚᱪᱚ ᱵᱚᱱᱟ ᱱᱟᱦᱟᱜ᱾ ᱫᱮᱞᱟ ᱵᱚᱱ ᱛᱚᱵᱮ ᱢᱟᱲᱟᱝ ᱥᱮᱫ ᱵᱚᱱ ᱥᱮᱱ ᱞᱮᱱ ᱜᱮ, ᱠᱚᱱᱴᱤᱱᱤᱭᱩ ᱟᱵᱚᱱ ᱵᱷᱤᱰᱤᱭᱳ, ᱟᱨ ᱥᱤᱫᱷᱟᱹ ᱱᱚᱣᱟ ᱵᱷᱤᱰᱤᱭᱳ ᱨᱮ ᱛᱟᱵᱚᱱ ᱡᱚᱲᱟᱣ ᱛᱟᱦᱮᱸ ᱠᱚᱜ ᱢᱟ᱾ ᱟᱨ ᱱᱚᱰᱮ ᱱᱟᱦᱟᱜ ᱱᱤᱛᱚᱜ ᱫᱚ ᱥᱟᱭᱠᱮᱞ ᱫᱚ ᱱᱟᱦᱟᱜ ᱵᱚᱱ ᱫᱚᱦᱚ ᱠᱟᱜᱼᱟ᱾ ᱟᱨ ᱟᱵᱚ ᱱᱟᱦᱟᱜ ᱵᱚᱱ ᱥᱮᱱᱚᱜᱼᱟ ᱱᱟᱦᱟᱜ, ᱟᱨ ᱚᱱᱛᱮ ᱱᱟᱦᱟᱜ ᱠᱮᱢᱨᱟ ᱵᱟᱞᱟᱧ ᱢᱮᱛᱟᱭᱟ, ᱚᱱᱟ ᱠᱟᱹᱴᱤᱡ ᱫᱮᱠᱷᱟᱣ ᱚᱱᱟ ᱫᱨᱩᱥᱥᱚ ᱱᱟᱦᱟᱜ᱾ ᱟᱨ ᱚᱱᱟ ᱵᱚᱱ ᱧᱮᱞᱟ ᱱᱟᱦᱟᱜ, ᱚᱱᱛᱮ ᱥᱮᱱᱚᱜ ᱨᱮᱭᱟᱜ ᱢᱟ ᱱᱟᱦᱟᱜ ᱠᱳᱱᱳᱥᱤ ᱚᱯᱥᱚᱱ ᱵᱟᱹᱱᱩᱜᱼᱟ ᱱᱟᱦᱟᱜ᱾ ᱮᱱᱛᱮ ᱨᱮᱦᱚᱸ ᱜᱮ ᱟᱹᱞᱤᱧ ᱦᱟᱸᱜ ᱥᱮᱱ ᱠᱟᱛᱮᱫ ᱚᱱᱛᱮ ᱠᱤᱪᱷᱩ ᱫᱟᱜ ᱱᱟᱦᱟᱜ ᱞᱤᱧ ᱧᱮᱞ ᱦᱚᱪᱚ ᱯᱮᱭᱟ ᱱᱟᱦᱟᱜ᱾ ᱛᱚ ᱟᱯᱮ ᱱᱟᱦᱟᱜ ᱛᱟᱵᱚᱱ ᱯᱮ ᱧᱮᱞ ᱫᱟᱲᱮᱭᱟᱜ ᱠᱟᱱᱟ ᱱᱚᱣᱟ ᱱᱟᱦᱟᱜ, ᱟᱨ ᱡᱟᱦᱟᱱᱟᱜ ᱱᱚᱰᱮ ᱠᱚ ᱜᱮᱴ ᱟᱠᱟᱫ ᱠᱚ ᱱᱟᱦᱟᱜ, ᱟᱨ ᱱᱚᱣᱟ ᱵᱷᱤᱛᱟᱹᱨ ᱡᱩᱫᱤᱢ ᱵᱚᱞᱚᱱᱟ, ᱚᱱᱟ ᱫᱚ ᱱᱟᱦᱟᱜ ᱠᱮᱱᱟᱞ ᱢᱚᱦᱟ ᱠᱟᱱᱟ᱾ ᱱᱚᱣᱟ ᱱᱟᱦᱟᱜ ᱦᱩᱭᱩᱜ ᱠᱟᱱᱟ ᱢᱮᱱ ᱠᱮᱱᱟᱞ, ᱟᱨ ᱱᱚᱣᱟ ᱦᱩᱭᱩᱜ ᱠᱟᱱᱟ ᱠᱮᱱᱟᱞ ᱢᱚᱦᱟ ᱠᱟᱱᱟ᱾ ᱱᱚᱰᱮ ᱰᱮᱧᱡᱟᱨᱟᱥ ᱜᱮᱭᱟ, ᱚᱱᱟᱛᱮ ᱱᱟᱦᱟᱜ ᱱᱚᱣᱟ ᱡᱟᱭᱜᱟ ᱨᱮᱫᱚ ᱱᱟᱦᱟᱜ ᱵᱟᱠᱚ ᱵᱚᱞᱚ ᱦᱚᱪᱚᱣᱟᱜ ᱠᱟᱱᱟ, ᱟᱨ ᱚᱱᱟᱛᱮ ᱱᱚᱰᱮ ᱜᱮᱴ ᱠᱚ ᱞᱟᱜᱟᱣ ᱟᱠᱟᱫᱼᱟ᱾ ᱛᱚ ᱮᱱ ᱨᱮᱦᱚᱸ ᱱᱟᱦᱟᱜ ᱱᱚᱜᱼᱚ ᱱᱚᱰᱮ ᱥᱩᱨ ᱧᱚᱜ ᱵᱚᱱ ᱦᱤᱡᱩᱜᱼᱟ, ᱧᱮᱞᱟᱵᱚᱱ ᱱᱟᱦᱟᱜ᱾ ᱛᱚ ᱱᱚᱰᱮ ᱱᱟᱦᱟᱜ ᱯᱮ ᱧᱮᱞᱮᱫᱼᱟ ᱛᱟᱵᱚᱱ, ᱱᱚᱛᱮ ᱟᱹᱰᱤ ᱡᱳᱨ ᱦᱟᱞᱵᱟᱞ ᱜᱮᱭᱟ ᱠᱚ, ᱛᱚ ᱚᱱᱟᱛᱮ ᱱᱟᱦᱟᱜ ᱱᱚᱣᱟ ᱫᱚ ᱜᱮᱴ ᱫᱚᱠᱚ ᱞᱟᱜᱟᱣ ᱠᱮᱫᱼᱟ ᱛᱟᱵᱚᱱ᱾ ᱟᱨ ᱱᱚᱣᱟ ᱵᱷᱤᱛᱟᱹᱨ ᱫᱚ ᱱᱟᱦᱟᱜ ᱵᱟᱝᱠᱚ ᱵᱚᱞᱚ ᱦᱚᱪᱚᱜᱼᱟ, ᱚᱸᱰᱮ ᱰᱮᱧᱡᱟᱨ ᱜᱮᱭᱟ ᱡᱟᱭᱜᱟ᱾ ᱚᱸᱰᱮ ᱡᱩᱫᱤ ᱠᱚ ᱧᱩᱨᱩᱜᱼᱟ ᱠᱚ, ᱥᱤᱫᱷᱟᱹ ᱠᱮᱞᱟᱱ ᱨᱮᱠᱚ ᱵᱚᱞᱚᱱᱟ, ᱟᱨ ᱫᱟᱜ ᱵᱷᱤᱛᱟᱹᱨ ᱵᱷᱤᱛᱟᱹᱨ ᱛᱮ ᱚᱠᱟᱨᱮ ᱦᱟᱱᱟ ᱟᱹᱰᱤ ᱥᱟᱺᱜᱤᱧ ᱨᱮᱠᱚ ᱚᱰᱚᱠᱚᱜᱼᱟ᱾ ᱛᱚ ᱚᱱᱟ ᱠᱷᱟᱹᱛᱤᱨ ᱱᱚᱛᱮ ᱵᱟᱠᱚ ᱵᱚᱞᱚ ᱦᱚᱪᱚᱣᱟᱜ ᱠᱟᱱᱟ᱾ ᱚᱱᱟᱛᱮ ᱟᱯᱮ ᱦᱚᱸ ᱛᱟᱵᱚᱱ ᱦᱟᱸᱜ ᱱᱚᱰᱮ ᱠᱷᱚᱱ ᱫᱷᱟᱹᱨᱤᱡ ᱜᱮ ᱱᱟᱦᱟᱜ ᱤᱧ ᱧᱮᱞ ᱦᱚᱪᱚᱭᱮᱫ ᱯᱮᱭᱟ ᱱᱟᱦᱟᱜ, ᱵᱟᱲᱟᱭᱮᱫᱼᱟ ᱯᱮ ᱱᱚᱣᱟ ᱫᱚ ᱠᱮᱞᱟᱱ ᱢᱚᱦᱟ ᱠᱟᱱᱟ ᱢᱮᱱᱛᱮ᱾ ᱛᱚ ᱧᱮᱞᱟᱵᱚᱱ ᱦᱟᱸᱜ ᱟᱨ ᱪᱮᱫ ᱠᱚ ᱱᱚᱣᱟ ᱵᱷᱤᱛᱟᱹᱨ ᱨᱮ ᱢᱮᱱᱟᱜᱼᱟ ᱱᱟᱦᱟᱜ, ᱚᱱᱟ ᱠᱚ ᱦᱟᱸᱜ ᱤᱧ ᱧᱮᱞ ᱦᱚᱪᱚ ᱵᱚᱱᱟ ᱱᱟᱦᱟᱜ᱾ ᱟᱨ ᱱᱚᱣᱟ ᱱᱟᱦᱟᱜ ᱯᱮ ᱧᱮᱞᱮᱫᱼᱟ, ᱱᱚᱰᱮ ᱵᱳᱨᱰ ᱱᱟᱦᱟᱜ ᱠᱚ ᱢᱟᱨᱟᱣ ᱟᱠᱟᱫᱼᱟ, ᱱᱚᱣᱟ ᱱᱟᱦᱟᱜ ᱠᱚ ᱢᱟᱨᱟᱣ ᱟᱠᱟᱫᱼᱟ, ᱱᱚᱣᱟ ᱵᱳᱨᱰ ᱫᱚ ᱱᱟᱦᱟᱜ ᱛᱟᱵᱚᱱ᱾ ᱟᱨ ᱱᱚᱣᱟ ᱰᱮᱢ ᱨᱮᱭᱟᱜ ᱮᱨᱤᱭᱟ ᱱᱟᱦᱟᱜ ᱡᱟᱦᱟᱸ ᱛᱤᱱᱟᱹᱜ ᱢᱟᱨᱟᱝ ᱢᱮᱱᱟᱜᱼᱟ, ᱟᱨ ᱱᱚᱣᱟ ᱰᱮᱢ ᱨᱮ ᱛᱤᱱᱟᱹᱜ ᱫᱟᱜ ᱛᱟᱦᱮᱱᱟ, ᱟᱨ ᱱᱚᱣᱟ ᱠᱮᱱᱟᱞ ᱛᱮ ᱛᱤᱱᱟᱹᱜ ᱫᱟᱜ ᱥᱮᱱᱚᱜᱼᱟ, ᱛᱚ ᱱᱚᱣᱟ ᱠᱚ ᱱᱟᱦᱟᱜ ᱱᱚᱣᱟ ᱨᱮᱠᱚ ᱚᱞ ᱟᱠᱟᱫᱼᱟ ᱛᱟᱵᱚᱱ ᱱᱟᱦᱟᱜ᱾ ᱱᱚᱣᱟ ᱠᱚᱦᱚᱸᱧ ᱧᱮᱞ ᱦᱚᱪᱚᱭᱮᱫ ᱯᱮᱭᱟ ᱱᱟᱦᱟᱜ ᱛᱟᱵᱚᱱ᱾ ᱟᱨ ᱚᱱᱟ ᱵᱟᱠᱷᱨᱟ ᱱᱟᱦᱟᱜ ᱱᱚᱣᱟ ᱵᱳᱨᱰ ᱫᱚ ᱱᱚᱰᱮ ᱠᱚ ᱥᱩᱛᱚᱱᱛᱨᱚ ᱠᱚ ᱞᱟᱜᱟᱣ ᱟᱠᱟᱫᱼᱟ ᱱᱟᱦᱟᱜ᱾ ᱟᱨ ᱱᱚᱛᱮ ᱱᱟᱦᱟᱜ ᱵᱚᱱ ᱧᱮᱞ ᱫᱟᱲᱮᱭᱟᱜᱼᱟ ᱱᱟᱦᱟᱜ, ᱱᱚᱛᱮ ᱱᱟᱦᱟᱜ ᱢᱤᱫᱴᱟᱝ ᱵᱷᱩᱛᱟᱹ ᱠᱩᱴᱷᱟᱹ ᱞᱮᱠᱟᱱᱟᱜ ᱚᱲᱟᱜ ᱢᱮᱱᱟᱜᱼᱟ᱾ ᱱᱚᱣᱟ ᱚᱲᱟᱜ ᱠᱮᱢᱨᱟ ᱵᱟᱞᱟᱧ ᱢᱮᱛᱟᱭᱟ, ᱱᱚᱣᱟ ᱚᱲᱟᱜ ᱠᱟᱹᱴᱤᱡ ᱟᱹᱜᱩᱭᱟᱭ, ᱚᱱᱟ ᱚᱲᱟᱜ ᱠᱚᱵᱚᱱ ᱧᱮᱞ ᱟᱹᱜᱩ ᱧᱚᱜᱟ᱾ ᱫᱮᱞᱟ ᱵᱚᱱ ᱛᱚᱵᱮ ᱠᱮᱢᱨᱟᱢᱮᱱ, ᱱᱟᱛᱮ ᱠᱟᱹᱴᱤᱡ ᱦᱤᱡᱩᱜ ᱵᱤᱱ᱾ ᱪᱚᱞᱚ᱾ ᱟᱨ ᱱᱚᱝᱠᱟ ᱛᱮ ᱱᱟᱦᱟᱜ ᱟᱬᱜᱚ ᱞᱟᱹᱜᱤᱫ ᱨᱟᱥᱛᱟ ᱢᱮᱱᱟᱜᱼᱟ, ᱱᱚᱝᱠᱟᱛᱮ ᱟᱹᱰᱤ ᱪᱮᱦᱨᱟ ᱱᱚᱣᱟ ᱯᱟᱦᱟᱪᱚ ᱟᱠᱟᱫ ᱠᱚ᱾ ᱟᱨ ᱱᱚᱣᱟ ᱯᱟᱦᱟᱪᱚ ᱯᱟᱦᱟᱪᱚ ᱛᱮᱜᱮ ᱱᱟᱦᱟᱜ ᱟᱬᱜᱚ ᱫᱚ ᱦᱩᱭᱩᱜᱼᱟ, ᱧᱮᱞᱮᱫᱼᱟ ᱯᱮ ᱱᱚᱝᱠᱟᱛᱮ᱾ ᱟᱨ ᱱᱚᱣᱟ ᱢᱤᱫᱴᱟᱝ ᱢᱚᱰᱚᱯ ᱢᱮᱱᱟᱜᱼᱟ, ᱱᱚᱰᱮ ᱵᱷᱩᱡᱤ ᱵᱷᱟᱛ ᱠᱚ ᱠᱚᱨᱟᱣ ᱠᱟᱛᱮ ᱱᱚᱣᱟ ᱢᱚᱰᱚᱯ ᱨᱮᱠᱚ ᱡᱚᱢᱮᱜᱼᱟ᱾ ᱟᱨ ᱱᱚᱣᱟ ᱚᱲᱟᱜ ᱠᱚᱫᱚ ᱱᱟᱦᱟᱜ ᱱᱤᱛᱚᱜ ᱫᱚ ᱨᱟᱹᱯᱩᱫ ᱪᱟᱵᱟ ᱦᱩᱭ ᱟᱠᱟᱱᱟ᱾ ᱟᱨ ᱱᱚᱣᱟ ᱫᱚ ᱢᱤᱫᱴᱟᱝ ᱵᱷᱩᱛᱟᱹ ᱠᱩᱴᱷᱟᱹ ᱞᱮᱠᱟ ᱧᱮᱞᱚᱜ ᱠᱟᱱᱟ᱾ ᱟᱨ ᱱᱚᱰᱮ ᱫᱚ ᱧᱤᱫᱟᱹ ᱛᱟᱦᱮᱱ ᱫᱚ ᱯᱟᱞᱮᱱ ᱦᱚᱭᱛᱳ ᱮᱠᱞᱟ ᱦᱩᱭᱩᱜ ᱜᱮᱭᱟ, ᱵᱚᱛᱚᱨ ᱜᱮ ᱵᱩᱡᱷᱟᱹᱜᱼᱟ᱾ ᱛᱚ ᱟᱹᱰᱤ ᱰᱮᱧᱡᱟᱨᱟᱥ ᱜᱮ ᱧᱮᱞᱚᱜ ᱠᱟᱱᱟ᱾ ᱛᱚ ᱱᱟᱛᱮ ᱠᱟᱹᱴᱤᱡ ᱦᱤᱡᱩᱜ ᱟᱹᱵᱤᱱ ᱠᱮᱢᱨᱟ ᱵᱟᱞᱟ, ᱱᱟᱛᱮ ᱠᱟᱹᱴᱤᱡ ᱵᱤᱱ ᱟᱹᱜᱩᱭᱟ᱾ ᱱᱚᱣᱟᱛᱮ ᱱᱚᱣᱟ ᱥᱤᱫᱷᱟᱹ ᱵᱤᱱ ᱟᱹᱜᱩᱭᱟ ᱱᱚᱣᱟ ᱚᱲᱟᱜ ᱵᱷᱤᱛᱤᱨ ᱛᱮ᱾ ᱟᱨ ᱧᱮᱞ ᱟᱯᱮ ᱱᱟᱦᱟᱜ ᱛᱟᱵᱚᱱ ᱱᱚᱣᱟ ᱚᱲᱟᱜ ᱨᱮᱭᱟᱜ ᱯᱚᱨᱤᱵᱮᱥ ᱠᱚᱫᱚ ᱱᱚᱜᱼᱚ ᱱᱚᱝᱠᱟ᱾ ᱟᱨ ᱡᱚᱛᱚ ᱨᱚᱰ ᱠᱚᱦᱚᱸ ᱧᱮᱞᱚᱜ ᱠᱟᱱᱟ, ᱱᱚᱰᱮ ᱫᱚ ᱩᱢᱩᱞᱚᱜ ᱦᱚᱸ ᱵᱟᱭ ᱫᱚᱨᱠᱟᱨᱚᱜ ᱠᱟᱱᱟ, ᱱᱚᱰᱮ ᱞᱟᱸᱫᱩᱲ ᱧᱩᱨ ᱮᱢᱟᱱᱚᱜᱼᱟ ᱡᱷᱚᱛᱚ ᱠᱚ᱾ ᱟᱨ ᱱᱚᱜᱼᱚᱭ ᱦᱟᱸᱜ ᱯᱮ ᱧᱮᱞᱟ ᱱᱚᱣᱟ ᱵᱷᱤᱛᱟᱹᱨ ᱠᱚ ᱪᱮᱫ ᱪᱤᱠᱟᱹ ᱟᱠᱟᱱᱟ ᱱᱚᱜᱼᱚ ᱱᱚᱝᱠᱟ᱾ ᱱᱚᱣᱟ ᱠᱚᱨᱮ ᱫᱚ ᱱᱟᱦᱟᱜ ᱠᱚ ᱨᱩᱥᱟᱹᱭᱟ ᱛᱟᱵᱚᱱ, ᱟᱨ ᱱᱚᱰᱮ ᱜᱮ ᱫᱟᱜ ᱧᱩ ᱠᱚᱫᱚ ᱱᱚᱰᱮ ᱠᱚ ᱨᱩᱥᱟᱹᱭᱟ ᱟᱨ ᱠᱚ ᱡᱚᱢᱟ᱾ ᱟᱫᱚ ᱱᱚᱝᱠᱟ ᱜᱮ ᱪᱮᱛᱟᱱ ᱦᱚᱸ ᱱᱟᱦᱟᱜ ᱨᱚᱰ ᱠᱚᱨᱮᱱᱟᱜ ᱚᱵᱚᱥᱛᱟ ᱠᱚᱫᱚ ᱡᱚᱛᱚ ᱪᱟᱵᱟ ᱟᱠᱟᱱᱟ, ᱧᱮᱞ ᱫᱟᱲᱮᱭᱟᱜ ᱠᱟᱱᱟ ᱯᱮ ᱛᱟᱵᱚᱱ ᱦᱟᱸᱜ, ᱱᱚᱜᱼᱚ ᱱᱚᱝᱠᱟ ᱦᱩᱭ ᱟᱠᱟᱱᱟ᱾ ᱟᱨ ᱱᱚᱣᱟ ᱱᱟᱦᱟᱜ ᱛᱟᱵᱚᱱ ᱯᱮ ᱧᱮᱞᱮᱜᱼᱟ, ᱱᱚᱣᱟ ᱠᱚ ᱵᱩᱨᱩ ᱵᱩᱨᱩ ᱜᱮ ᱧᱮᱞᱚᱜ ᱠᱟᱱᱟ᱾ ᱤᱠᱷᱟᱹᱱ ᱱᱚᱣᱟ ᱡᱟᱭᱜᱟ ᱠᱚᱫᱚ ᱟᱹᱰᱤ, ᱱᱚᱣᱟ ᱯᱞᱮᱥ ᱠᱚᱫᱚ ᱟᱹᱰᱤ ᱵᱷᱟᱹᱜᱤᱭᱟ, ᱟᱹᱰᱤ ᱱᱟᱯᱟᱭ ᱵᱩᱡᱷᱟᱹᱜᱼᱟ᱾ ᱟᱨ ᱚᱱᱛᱮ ᱠᱚᱫᱚ ᱛᱟᱵᱚᱱ ᱵᱟᱹᱧ ᱤᱫᱤᱭᱮᱫ ᱯᱮᱭᱟ ᱱᱟᱦᱟᱜ, ᱪᱮᱠᱟᱛᱮ ᱱᱤᱛᱚᱜ ᱚᱠᱛᱚ ᱠᱚᱦᱚᱸ ᱟᱹᱰᱤ ᱠᱚᱢ ᱜᱮᱭᱟ, ᱚᱱᱟᱛᱮ ᱚᱱᱛᱮ ᱠᱚᱫᱚ ᱵᱟᱹᱧ ᱤᱫᱤᱭᱮᱫ ᱯᱮᱭᱟ ᱛᱟᱵᱚᱱ᱾ ᱟᱨ ᱱᱚᱣᱟ ᱡᱟᱭᱜᱟ ᱠᱚᱫᱚ ᱟᱹᱰᱤ ᱵᱷᱟᱹᱜᱤ ᱜᱮᱭᱟ᱾ ᱟᱨ ᱞᱟᱴᱟ ᱠᱚ ᱧᱮᱞᱚᱜ ᱠᱟᱱᱟ, ᱞᱟᱴᱟ ᱜᱮ, ᱤᱠᱷᱟᱹᱱ ᱞᱟᱴᱟ ᱫᱚ ᱵᱟᱭ ᱞᱟᱴᱟᱜᱼᱟ᱾ ᱟᱨ ᱱᱚᱜᱼᱚ ᱱᱟ ᱥᱟᱢᱟᱱᱱᱚ ᱱᱚᱜᱼᱚ ᱡᱟᱦᱟᱱᱟᱜ ᱯᱮ ᱧᱮᱞᱮᱜᱼᱟ, ᱱᱚᱜᱼᱚ ᱱᱟ ᱢᱚᱰᱚᱯ ᱱᱟᱜ, ᱱᱚᱣᱟ ᱢᱚᱰᱚᱯ ᱞᱮᱠᱟ ᱜᱮ ᱱᱟᱦᱟᱜ ᱜᱚᱴᱟ ᱱᱟᱦᱟᱜ ᱠᱚ ᱢᱚᱰᱚᱯ ᱠᱚ ᱵᱮᱱᱟᱣ ᱟᱠᱟᱫᱼᱟ᱾ ᱟᱫᱚ ᱱᱩᱭ ᱫᱚ ᱵᱟᱠᱚ ᱨᱤᱯᱮᱭᱟᱨᱤᱝ ᱟᱠᱟᱫᱼᱟ, ᱱᱚᱣᱟ ᱫᱚ ᱨᱟᱹᱯᱩᱫ ᱟᱠᱟᱱᱟ᱾ ᱟᱨ ᱚᱱᱛᱮ ᱨᱮ ᱡᱟᱦᱟᱸ ᱛᱤᱱᱟᱹᱜ ᱦᱮᱱᱟᱜᱼᱟ, ᱚᱱᱟ ᱢᱚᱰᱚᱯ ᱠᱚᱫᱚ ᱱᱟᱦᱟᱜ ᱯᱩᱨᱟᱹ ᱠᱚ ᱮᱠᱪᱩᱭᱮᱞᱤ ᱠᱚ ᱪᱷᱟᱠ ᱪᱷᱩᱠ ᱟᱠᱟᱫᱼᱟ ᱛᱟᱵᱚᱱ, ᱟᱨ ᱵᱮᱱᱟᱣ ᱟᱠᱟᱫᱼᱟ ᱠᱚ ᱵᱮᱥ ᱴᱷᱤᱠ ᱜᱮ, ᱟᱨ ᱱᱟᱯᱟᱭ ᱵᱩᱡᱷᱟᱹᱜᱼᱟ᱾ ᱛᱚ ᱡᱟᱦᱟᱸᱭ ᱠᱚ ᱛᱟᱵᱚᱱ ᱡᱩᱫᱤ ᱵᱟᱯᱮ ᱦᱮᱡ ᱟᱠᱟᱱᱟ, ᱮᱱᱠᱷᱟᱱ ᱦᱤᱡᱩᱜ ᱯᱮ, ᱫᱟᱬᱟ ᱤᱫᱤ ᱯᱮ, ᱟᱨ ᱱᱚᱣᱟ ᱠᱚᱨᱮ ᱧᱮᱞ ᱯᱮ, ᱟᱨ ᱟᱹᱰᱤ ᱵᱮᱥ ᱵᱮᱥ ᱯᱞᱮᱥ ᱢᱮᱱᱟᱜᱼᱟ, ᱟᱨ ᱵᱷᱟᱹᱜᱤ ᱜᱮ ᱵᱩᱡᱷᱟᱹᱜ ᱠᱟᱱᱟ᱾ ᱟᱞᱮ ᱦᱚᱸ ᱵᱷᱟᱹᱜᱤ ᱜᱮᱞᱮ ᱵᱩᱡᱷᱟᱹᱣ ᱠᱮᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱛᱮ ᱨᱮᱜᱮᱧ ᱢᱩᱪᱟᱹᱫᱮᱜᱼᱟ᱾ ᱟᱨ ᱛᱮᱦᱮᱧᱟᱜ ᱵᱷᱤᱰᱤᱭᱳ ᱠᱚ ᱧᱮᱞ ᱠᱟᱛᱮ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱦᱚᱵᱚᱨ ᱠᱚᱢᱮᱱᱴ ᱠᱟᱛᱮ ᱛᱟᱵᱚ ᱵᱟᱲᱟᱭ ᱦᱚᱪᱚᱧ ᱯᱮ᱾ ᱟᱨ ᱡᱩᱫᱤ ᱯᱮ ᱠᱩᱥᱤᱭᱟᱠᱟᱜᱼᱟ, ᱮᱱᱠᱷᱟᱱ ᱢᱤᱫᱴᱮᱡ ᱞᱟᱭᱤᱠ ᱯᱮ ᱛᱟᱵᱚᱱ, ᱟᱨ ᱜᱟᱛᱮ ᱠᱚ ᱴᱷᱮᱱ ᱥᱮᱭᱟᱨ ᱯᱮ᱾ ᱟᱨ ᱡᱟᱦᱟᱸᱭ ᱜᱮ ᱛᱟᱵᱚᱱ ᱱᱚᱣᱟ ᱪᱮᱱᱮᱞ ᱨᱮ ᱱᱟᱣᱟ ᱜᱮᱯᱮ ᱦᱮᱡ ᱠᱚᱜᱼᱟ, ᱮᱱᱠᱷᱟᱱ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱜᱟᱛᱮ ᱠᱚ, ᱢᱟ ᱛᱚᱵᱮ ᱫᱚᱥᱟᱨ ᱵᱷᱤᱰᱤᱭᱳ ᱟᱹᱜᱩ ᱞᱟᱹᱜᱤᱫ ᱛᱟᱦᱮᱸᱭᱮᱱᱟ᱾ ᱢᱩᱪᱟᱹᱫ ᱨᱮ ᱡᱚᱛᱚ ᱠᱚᱜᱮ ᱡᱚᱦᱟᱨ᱾